ᱢᱤᱫ ᱫᱚᱢ ᱢᱤᱫᱴᱮᱱ ᱦᱚᱲ ᱡᱟᱹᱯᱤᱫ ᱮ ᱢᱮᱱᱮᱫ ᱠᱟᱱᱟ, ᱢᱮᱱᱠᱷᱟᱱ ᱵᱟᱭ ᱡᱟᱹᱯᱤᱫ ᱫᱟᱲᱮᱭᱟᱜ ᱠᱟᱱᱟ᱾ ᱟᱨ ᱚᱱᱠᱟ ᱜᱮ ᱟᱹᱰᱤ ᱧᱤᱫᱟᱹ ᱯᱟᱨᱚᱢ ᱮᱱᱟ᱾ ᱟᱫᱚ ᱩᱱᱤ ᱦᱩᱫᱤᱥ ᱠᱮᱫᱟ, "ᱵᱟᱝ, ᱡᱟᱦᱟᱸ ᱥᱮᱫ ᱤᱧ ᱪᱟᱞᱟᱜᱼᱟ᱾" ᱟᱨ ᱩᱱᱤ ᱫᱚᱭ ᱩᱰᱩᱠ ᱮᱱᱟ ᱟᱨ ᱠᱟᱨ ᱨᱮ ᱫᱮᱡ ᱠᱟᱛᱮ ᱮ ᱢᱚᱦᱰᱟᱭᱮᱱᱟ᱾ ᱪᱟᱞᱟᱣ ᱪᱟᱞᱟᱣ ᱛᱮ ᱢᱤᱫᱴᱮᱱ ᱡᱟᱭᱜᱟ ᱨᱮ ᱥᱮᱴᱮᱨ ᱠᱮᱫᱟ᱾ ᱚᱸᱰᱮ ᱫᱚ ᱢᱤᱫᱴᱮᱱ ᱜᱤᱨᱡᱟᱹ ᱚᱲᱟᱜ ᱛᱟᱦᱮᱸ ᱠᱟᱱᱟ᱾ ᱟᱨ ᱚᱱᱟ ᱚᱲᱟᱜ ᱨᱮ ᱵᱚᱞᱚ ᱠᱟᱛᱮ ᱩᱱᱤ ᱦᱩᱫᱤᱥ ᱠᱮᱫᱟ, "ᱚᱸᱰᱮᱧ ᱵᱚᱞᱚᱜᱼᱟ ᱟᱨ ᱚᱸᱰᱮ ᱛᱷᱚᱲᱟ ᱜᱟᱱ ᱯᱟᱥᱮᱡ ᱢᱚᱡᱽ ᱤᱧ ᱟᱹᱭᱠᱟᱹᱣᱟ᱾" ᱚᱱᱟ ᱦᱩᱫᱤᱥ ᱠᱟᱛᱮ ᱚᱸᱰᱮ ᱵᱚᱞᱚᱭᱮᱱᱟ᱾ ᱟᱨ ᱚᱸᱰᱮ ᱵᱚᱞᱚᱭᱮᱱ ᱠᱷᱟᱡ ᱪᱮᱫ ᱮ ᱧᱮᱞ ᱠᱮᱫᱟ? ᱚᱸᱰᱮ ᱢᱤᱫᱴᱮᱱ ᱦᱚᱲ ᱨᱟᱜ ᱟᱛᱮ ᱠᱚᱭ ᱡᱚᱝᱮᱫ ᱠᱟᱱᱟ᱾ ᱟᱨ ᱮ ᱠᱚᱭ ᱡᱚᱝᱮᱫ ᱠᱟᱱᱟ, "ᱮ ᱯᱨᱚᱵᱷᱩ, ᱫᱟᱭᱟᱣᱟᱹᱧ ᱢᱮ, ᱜᱟᱯᱟ ᱤᱧ ᱵᱟᱹᱦᱩᱣᱟᱜ ᱚᱯᱟᱨᱮᱥᱚᱱ ᱢᱮᱱᱟᱜᱼᱟ ᱟᱨ ᱯᱟᱭᱥᱟ ᱨᱮᱭᱟᱜ ᱡᱟᱹᱨᱩᱲ ᱢᱮᱱᱟᱜᱼᱟ, ᱢᱮᱱᱠᱷᱟᱱ ᱤᱧ ᱵᱟᱹᱧ ᱩᱯᱟᱹᱭ ᱫᱟᱲᱮᱭᱟᱜ ᱠᱟᱱᱟ ᱚᱠᱟ ᱠᱷᱚᱱᱤᱧ ᱧᱟᱢᱟ" ᱢᱮᱱ ᱠᱟᱛᱮ᱾ ᱟᱫᱚ ᱱᱚᱣᱟ ᱠᱟᱛᱷᱟ ᱩᱱᱤ ᱦᱚᱲᱮ ᱟᱸᱡᱚᱢ ᱠᱮᱫ ᱠᱷᱟᱱ ᱩᱱᱤ ᱦᱚᱲ ᱴᱷᱮᱱ ᱩᱱᱤ ᱥᱩᱨ ᱮᱱᱟ ᱟᱨ ᱮ ᱢᱮᱛᱟᱭ ᱠᱟᱱᱟ, "ᱛᱤᱱᱟᱹᱜ ᱜᱟᱱ ᱯᱚᱭᱥᱟ ᱞᱟᱜᱟᱜᱼᱟ?" ᱟᱫᱚ ᱩᱱᱤ ᱫᱚ ᱛᱤᱱᱟᱹᱜ ᱡᱟᱹᱨᱩᱲᱟᱭ ᱠᱟᱱ ᱛᱟᱦᱮᱸ ᱠᱟᱱᱟ, ᱤᱱᱟᱹᱜ ᱮ ᱞᱟᱹᱭ ᱟᱫᱮᱭᱟ᱾ ᱟᱫᱚ ᱩᱱᱤ ᱦᱚᱲ ᱫᱚ ᱩᱱᱤᱭ ᱢᱮᱛᱟ ᱫᱮᱭᱟ, "ᱴᱷᱤᱠ ᱜᱮᱭᱟ, ᱛᱤᱱᱟᱹᱜ ᱡᱟᱹᱨᱩᱲᱟᱢ ᱠᱟᱱᱟ ᱩᱱᱟᱹᱜ ᱫᱚ ᱤᱧ ᱮᱢᱟᱢ ᱠᱟᱱᱟ, ᱟᱨ ᱟᱢ ᱵᱟᱹᱦᱩ ᱟᱢ ᱚᱯᱟᱨᱮᱥᱚᱱᱮ ᱢᱮ, ᱚᱯᱟᱨᱮᱥᱚᱱ ᱦᱚᱪᱚᱭᱮ ᱢᱮ᱾" ᱟᱨ ᱤᱱᱟᱹ ᱛᱟᱭᱚᱢ ᱩᱱᱤ ᱦᱚᱲ ᱫᱚ ᱟᱡ ᱴᱷᱮᱱ ᱠᱷᱚᱱ ᱢᱤᱫᱴᱮᱡ ᱠᱟᱨᱰ ᱮ ᱩᱰᱩᱠ ᱠᱮᱫᱟ ᱟᱨ ᱩᱱᱤ ᱠᱚᱭ ᱡᱚᱝ ᱦᱚᱲᱮ ᱮᱢᱟ ᱫᱮᱭᱟ, ᱚᱠᱚᱭ ᱫᱚᱭ ᱠᱚᱭᱮᱫ ᱠᱟᱱ ᱛᱟᱦᱮᱸ ᱠᱟᱱ᱾ ᱟᱫᱚᱭ ᱢᱮᱛᱟ ᱫᱮᱭᱟ, "ᱡᱟᱦᱟᱱᱟᱜ ᱜᱮ ᱡᱟᱹᱨᱩᱲᱟ ᱤᱧ ᱴᱷᱮᱱ ᱠᱷᱚᱵᱚᱨ ᱢᱮ, ᱤᱧ ᱢᱤᱛᱟᱹᱧ ᱢᱮ᱾" ᱟᱫᱚ ᱩᱱᱤ ᱚᱠᱚᱭᱴᱟᱜ ᱠᱚᱭ ᱡᱚᱝᱮᱫ ᱠᱟᱱ ᱛᱟᱦᱮᱸ ᱠᱟᱱ ᱤᱥᱚᱨ ᱴᱷᱮᱱ, ᱩᱱᱤ ᱦᱚᱲ ᱫᱚ ᱱᱚᱝᱠᱟᱭ ᱨᱚᱲ ᱠᱮᱫᱟ, "ᱤᱧ ᱟᱨ ᱡᱟᱹᱨᱩᱲ ᱵᱟᱹᱱᱩᱜ ᱛᱤᱧᱟ, ᱪᱮᱫᱟᱜ ᱡᱮ ᱤᱧ ᱨᱮᱱ ᱱᱚᱝᱠᱟᱱᱤᱡ ᱢᱤᱫᱴᱮᱱ ᱜᱚᱲᱚᱭᱤᱡ ᱢᱮᱱᱟᱭᱟ, ᱚᱠᱚᱭ ᱫᱚ ᱥᱚᱵ ᱥᱚᱢᱚᱭ ᱤᱧ ᱥᱩᱨ ᱨᱮ ᱛᱟᱦᱮᱱ ᱠᱟᱱᱟ᱾ ᱚᱱᱟᱛᱮ ᱟᱹᱰᱤ ᱟᱭᱢᱟ ᱥᱟᱨᱦᱟᱣ᱾ ᱟᱨ ᱡᱟᱦᱟᱸ ᱛᱤᱱ ᱨᱮᱜᱮ ᱤᱧ ᱫᱩᱠᱩᱜᱼᱟ ᱥᱮ ᱤᱧᱟᱹᱜ ᱡᱟᱹᱨᱩᱲᱟᱜ ᱦᱩᱭᱩᱜᱼᱟ, ᱤᱧ ᱫᱚ ᱩᱱᱤ ᱴᱷᱮᱱ ᱜᱤᱧ ᱥᱩᱨᱩᱜᱼᱟ ᱟᱨ ᱤᱧ ᱵᱟᱰᱟᱭᱟ ᱩᱱᱤ ᱫᱚ ᱡᱟᱦᱟᱸ ᱞᱮᱠᱟ ᱛᱮᱦᱚᱸᱭ ᱩᱯᱟᱹᱭᱤᱧᱟ᱾" ᱟᱫᱚ ᱩᱱᱤ ᱦᱚᱲ ᱫᱚᱭ ᱠᱩᱞᱤ ᱠᱮᱫᱮᱭᱟ, "ᱪᱤᱠᱟᱹᱛᱮ ᱱᱚᱝᱠᱟ ᱫᱚ?" ᱟᱫᱚ ᱩᱱᱤᱭ ᱢᱮᱛᱟ ᱫᱮᱭᱟ, "ᱪᱮᱫ ᱞᱮᱠᱟ ᱛᱮᱦᱮᱧ ᱟᱢ ᱤᱧ ᱨᱮᱱ ᱯᱨᱚᱵᱷᱩ ᱱᱚᱰᱮ ᱥᱩᱛᱩᱜ ᱟᱹᱜᱩ ᱠᱮᱫ ᱢᱮᱭᱟ, ᱚᱱᱠᱟ ᱜᱮ ᱤᱧᱟᱹᱜ ᱡᱟᱹᱨᱩᱲᱚᱜ ᱦᱤᱞᱳᱜ ᱨᱮ ᱯᱨᱚᱵᱷᱩ ᱟᱡ ᱨᱮᱱ ᱦᱚᱲ ᱠᱚ ᱚᱱᱠᱟᱭ ᱵᱮᱵᱚᱦᱟᱨ ᱠᱚᱣᱟ ᱤᱧ ᱞᱟᱹᱜᱤᱫ ᱛᱮ᱾" ᱛᱚᱵᱮ ᱜᱟᱛᱮ ᱠᱚ, ᱱᱚᱣᱟ ᱠᱟᱹᱦᱱᱤ ᱛᱮ ᱟᱵᱚ ᱪᱮᱫ ᱵᱚᱱ ᱵᱩᱡᱷᱟᱹᱣᱮᱫ ᱠᱟᱱᱟ? ᱱᱚᱣᱟ ᱜᱮ ᱡᱮ ᱟᱵᱚ ᱫᱚ ᱢᱟᱱᱣᱟ ᱠᱷᱚᱱ ᱵᱟᱹᱲᱛᱤ ᱟᱵᱚᱨᱮᱱ ᱯᱨᱚᱵᱷᱩ ᱤᱥᱥᱚᱨ ᱴᱷᱮᱱ ᱵᱚᱱ ᱵᱷᱚᱨᱥᱟᱜᱼᱟ, ᱪᱮᱫᱟᱜ ᱡᱮ ᱩᱱᱤ ᱫᱚ ᱟᱵᱚᱣᱟᱜ ᱡᱟᱹᱨᱩᱲᱟᱜ ᱡᱚᱛᱚ ᱥᱚᱢᱚᱭ ᱨᱮ ᱯᱩᱨᱟᱹᱣ ᱛᱟᱵᱚᱱᱟ᱾ ᱟᱨ ᱚᱠᱟᱴᱟᱜ ᱟᱵᱚ ᱵᱚᱱ ᱦᱩᱫᱤᱥ ᱠᱟᱜ, ᱚᱱᱟ ᱠᱷᱚᱱ ᱵᱟᱹᱲᱛᱤ ᱟᱵᱚ ᱞᱟᱹᱜᱤᱫ ᱮ ᱠᱟᱹᱢᱤᱭᱟ᱾ ᱚᱱᱟᱛᱮ ᱡᱟᱣᱜᱮ ᱯᱨᱚᱵᱷᱩ ᱴᱷᱮᱱ ᱵᱚᱱ ᱥᱩᱨᱩᱜᱼᱟ ᱟᱨ ᱩᱱᱤ ᱴᱷᱮᱱ ᱵᱚᱱ ᱠᱚᱭ ᱡᱚᱝᱟ᱾ ᱪᱮᱫᱟᱜ ᱡᱮ ᱫᱟᱣᱩᱫ ᱦᱚᱸ ᱱᱚᱝᱠᱟᱭ ᱢᱮᱱᱮᱫ ᱠᱟᱱᱟ, "ᱵᱩᱨᱩ ᱠᱚ ᱥᱮᱫ ᱤᱧ ᱠᱚᱭᱚᱜ ᱨᱟᱠᱟᱵᱟ, ᱤᱧᱟᱹᱜ ᱜᱚᱲᱚ ᱫᱚ ᱚᱠᱟ ᱠᱷᱚᱱ ᱦᱤᱡᱩᱜᱼᱟ?" ᱫᱟᱣᱩᱫ ᱱᱚᱣᱟ ᱠᱟᱛᱷᱟᱭ ᱢᱮᱱᱮᱫ ᱠᱟᱱᱟ ᱟᱨ ᱱᱚᱣᱟᱭ ᱵᱟᱰᱟᱭ ᱠᱟᱱᱟ ᱡᱮ ᱥᱮᱨᱢᱟ ᱟᱨ ᱫᱷᱟᱹᱨᱛᱤ ᱚᱠᱚᱭ ᱥᱤᱨᱡᱟᱹᱣ ᱠᱟᱜ, ᱤᱧᱟᱹᱜ ᱜᱚᱲᱚ ᱫᱚ ᱩᱱᱤ ᱴᱷᱮᱱ ᱠᱷᱚᱱ ᱜᱮ ᱦᱤᱡᱩᱜᱼᱟ᱾ ᱚᱱᱟᱛᱮ ᱡᱟᱣᱜᱮ ᱩᱱᱤ ᱫᱚ ᱯᱨᱚᱵᱷᱩ ᱴᱷᱮᱱᱮ ᱵᱷᱚᱨᱥᱟᱜ ᱠᱟᱱ ᱛᱟᱦᱮᱸ ᱠᱟᱱᱟ᱾ ᱟᱵᱚ ᱦᱚᱸ ᱡᱟᱣᱜᱮ ᱯᱨᱚᱵᱷᱩ ᱨᱮᱜᱮ ᱵᱷᱚᱨᱥᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱠᱟᱛᱷᱟ ᱛᱮ ᱯᱨᱚᱵᱷᱩ ᱟᱵᱚ ᱥᱟᱱᱟᱢ ᱠᱚᱭ ᱵᱷᱚᱨ ᱵᱚᱱ ᱢᱟ᱾